ᱟᱵᱚᱨᱮᱱ ᱩᱱᱠᱩ ᱢᱤᱫ ᱵᱟᱨ ᱦᱮᱸᱫᱮ ᱢᱮᱪᱚᱜ ᱢᱮᱱᱟᱜ ᱠᱚᱣᱟ, ᱩᱱᱠᱩ ᱠᱚᱯᱮ ᱩᱨᱩᱢ ᱠᱟᱠᱚᱣᱟ᱾ ᱪᱮᱫ ᱦᱚᱸ ᱵᱟᱝ ᱪᱮᱠᱟ ᱠᱚ ᱦᱩᱭᱩᱜᱼᱟ, ᱩᱱᱠᱩᱣᱟᱜ ᱠᱟᱛᱷᱟ ᱛᱮ ᱟᱞᱚᱯᱮ ᱪᱟᱞᱟᱜᱼᱟ, ᱴᱷᱤᱠ ᱜᱮᱭᱟ? BTR zone ᱨᱮ ᱚᱠᱚᱭ ᱠᱚ ᱢᱮᱱᱟᱜ, ᱩᱱᱠᱩ ᱦᱚᱸᱧ ᱢᱮᱛᱟ ᱠᱚ ᱠᱟᱱᱟ, ᱟᱵᱚ ᱢᱤᱫ ᱴᱷᱮᱱ ᱵᱚᱱ ᱦᱮᱡ ᱠᱟᱛᱮ ᱟᱵᱚ ᱢᱤᱫᱴᱮᱡ ᱟᱥᱩ ᱵᱚᱱ ᱵᱮᱱᱟᱣᱟ, ᱢᱤᱫᱴᱮᱡ ᱥᱟᱶᱛᱟ ᱵᱚᱱ ᱵᱮᱱᱟᱣᱟ᱾ ᱟᱨ ᱟᱵᱚ ᱱᱤᱭᱟᱹ ᱜᱮᱵᱚᱱ ᱜᱚᱴᱟᱭᱟ, ᱡᱮᱢᱚᱱ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱟᱥᱩ ᱟᱥᱟᱢ ᱨᱮ ᱢᱤᱫᱴᱮᱡ ᱜᱮ ᱟᱥᱩ ᱛᱟᱦᱮᱱ ᱢᱟ, ᱢᱤᱫᱴᱮᱡ ᱥᱟᱱᱛᱟᱲ ᱥᱴᱩᱰᱮᱱᱴ ᱤᱭᱩᱱᱤᱭᱚᱱ ᱛᱟᱦᱮᱱ ᱢᱟ᱾ ᱟᱨ ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ, ᱟᱨ ᱤᱧ ᱦᱚᱸ ᱟᱹᱰᱤ ᱱᱟᱯᱟᱭ ᱜᱮ ᱢᱤᱱᱟᱹᱧᱟ᱾ ᱟᱨ ᱜᱟᱛᱮ ᱠᱚ, ᱦᱚᱞᱟ ᱪᱮᱫ ᱠᱚ ᱢᱮᱛᱟᱜᱼᱟ, ᱢᱳᱦᱚᱱᱯᱩᱨ ᱥᱴᱮᱰᱤᱭᱟᱢ ᱩᱫᱟᱞᱜᱩᱲᱤ ᱨᱮ ᱚᱸᱰᱮ ᱫᱷᱟᱨᱱᱟ ᱠᱟᱨᱡᱚᱥᱩᱪᱤ ᱛᱟᱦᱮᱸ ᱠᱟᱱᱟ, ᱥᱟᱶᱛᱟᱣᱟᱜ, ᱢᱮᱛᱟᱜ ᱢᱮ ᱟᱥᱩᱣᱟᱜ ᱫᱷᱟᱨᱱᱟ ᱠᱟᱨᱡᱚᱥᱩᱪᱤ ᱛᱟᱦᱮᱸ ᱠᱟᱱᱟ᱾ ᱚᱸᱰᱮ ᱛᱤᱱᱟᱹᱜ ᱠᱚ ᱥᱮᱞᱮᱫ ᱫᱟᱲᱮ ᱠᱟᱫᱟ, ᱩᱱᱠᱩ ᱟᱭᱢᱟ ᱥᱟᱨᱦᱟᱣ ᱤᱧ ᱮᱢᱟ ᱠᱚ ᱠᱟᱱᱟ, ᱟᱭᱢᱟ ᱟᱭᱢᱟ ᱤᱧᱟᱹᱜ ᱚᱱᱛᱚᱨ ᱠᱷᱚᱱ ᱟᱭᱢᱟ ᱟᱭᱢᱟ ᱥᱟᱨᱦᱟᱣ ᱤᱧ ᱮᱢᱟ ᱠᱚ ᱠᱟᱱᱟ, ᱴᱷᱤᱠ ᱜᱮᱭᱟ᱾ ᱟᱨ ᱡᱟᱹᱛ ᱞᱟᱹᱜᱤᱫ ᱟᱠᱚ ᱠᱚ ᱩᱰᱩᱝ ᱦᱮᱡ ᱮᱱ ᱠᱷᱟᱹᱛᱤᱨ ᱛᱮ᱾ ᱟᱨ ᱤᱧᱟᱹᱜ ᱢᱮᱱ ᱡᱚᱝᱟᱜ ᱫᱚ ᱱᱤᱭᱟᱹ ᱜᱮ ᱡᱮ ᱚᱸᱰᱮ ᱚᱱᱟ ᱢᱳᱦᱚᱱᱯᱩᱨ ᱩᱥᱩᱞ ᱯᱤᱸᱰᱟᱹ ᱠᱷᱚᱱ ᱢᱤᱫᱴᱮᱡ ᱟᱣᱟᱡᱽ ᱦᱮᱡ ᱠᱟᱱᱟ, ᱥᱮ ᱱᱤᱛᱚᱜ ᱤᱭᱟᱹᱜ ᱠᱟᱱᱟ, ᱛᱟᱨᱠᱚᱜ ᱠᱟᱱᱟ ᱢᱚᱱ ᱠᱚᱨᱮ, ᱥᱮ ᱡᱮ ᱚᱸᱰᱮ ᱠᱚ ᱢᱮᱱ ᱦᱚᱪᱚ ᱠᱟᱫᱟ᱾ ᱱᱚᱜᱼᱚᱭ ᱟᱵᱚ ᱱᱚᱜᱼᱚᱭ ᱵᱚᱱ ᱧᱮᱞᱟ ᱚᱱᱟ ᱵᱷᱤᱰᱤᱭᱳ ᱠᱞᱤᱯ ᱥᱮ ᱚᱱᱟ ᱚᱰᱤᱭᱳ ᱠᱞᱤᱯ ᱟᱵᱚ ᱵᱚᱱ ᱧᱮᱞᱟ᱾ ᱛᱟᱢᱩᱞᱯᱩᱨ ᱨᱮ ᱫᱷᱚᱨᱱᱟ ᱞᱮ ᱫᱩᱲᱩᱵ ᱠᱟᱱᱟ, ᱟᱨ ᱞᱮ ᱛᱟᱲᱟᱢ ᱫᱟ, ᱟᱨ ᱩᱱᱠᱩ ᱫᱚ, ᱩᱱᱠᱩ ᱦᱮᱸᱫᱮ ᱢᱮᱪᱚᱜ, ᱩᱱᱠᱩ ᱯᱩᱸᱰ ᱢᱮᱪᱚᱜ ᱛᱩᱞᱩᱡ ᱨᱩᱝᱜᱤᱭᱟ ᱨᱮᱠᱚ ᱢᱤᱴᱤᱝ ᱫᱟ᱾ ᱟᱵᱚᱨᱮᱱ ᱩᱱᱠᱩ ᱢᱤᱫ ᱵᱟᱨ ᱦᱮᱸᱫᱮ ᱢᱮᱪᱚᱜ ᱢᱮᱱᱟᱜ ᱠᱚᱣᱟ, ᱩᱱᱠᱩ ᱠᱚᱯᱮ ᱩᱨᱩᱢ ᱠᱟᱠᱚᱣᱟ᱾ ᱪᱮᱫ ᱦᱚᱸ ᱵᱟᱝ ᱪᱮᱠᱟ ᱠᱚ ᱦᱩᱭᱩᱜᱼᱟ, ᱩᱱᱠᱩᱣᱟᱜ ᱠᱟᱛᱷᱟ ᱛᱮ ᱟᱞᱚᱯᱮ ᱪᱟᱞᱟᱜᱼᱟ, ᱴᱷᱤᱠ ᱜᱮᱭᱟ? ᱛᱚ ᱜᱟᱛᱮ ᱠᱚ, ᱟᱯᱮ ᱯᱮ ᱵᱟᱲᱟᱭ ᱫᱟᱲᱮᱭᱟᱜ ᱠᱟᱱᱟ, ᱦᱮᱸᱫᱮ ᱢᱮᱪᱚᱜ, ᱯᱩᱸᱰ ᱢᱮᱪᱚᱜ ᱥᱟᱶᱛᱮ ᱨᱩᱝᱜᱤᱭᱟ ᱨᱮᱠᱚ ᱫᱩᱲᱩᱵ ᱠᱟᱱ ᱛᱟᱦᱮᱱᱟ ᱡᱚᱠᱷᱚᱱ ᱛᱟᱢᱩᱞᱯᱩᱨ ᱨᱮ ᱫᱷᱚᱨᱱᱟ ᱠᱟᱨᱡᱚᱥᱩᱪᱤ ᱛᱟᱦᱮᱸ ᱠᱟᱱᱟ ᱩᱱᱨᱮ᱾ ᱤᱧ ᱫᱚ ᱱᱤᱭᱟᱹᱜᱤᱧ ᱢᱮᱱ ᱦᱚᱪᱚᱭ ᱛᱟᱵᱚᱱᱟ, ᱟᱵᱚᱨᱮᱱ ᱫᱩᱨᱜᱟ ᱥᱚᱨᱮᱱ ᱢᱟᱦᱟᱥᱚᱭ, ᱚᱠᱚᱭ ᱠᱚ ᱠᱟᱱᱟ ᱠᱚ ᱦᱮᱸᱫᱮ ᱢᱮᱪᱚᱜ, ᱡᱮᱢᱚᱱ ᱚᱱᱟ ᱥᱯᱚᱥᱴᱤᱠᱚᱨᱚᱱ ᱮ ᱮᱢ᱾ ᱪᱮᱫᱟᱜ ᱥᱮ ᱦᱮᱸᱫᱮ ᱢᱮᱪᱚᱜ ᱢᱤᱫᱴᱮᱡ ᱚᱱᱟ ᱵᱟᱝ ᱥᱟᱡᱟᱜ ᱠᱟᱱᱟ᱾ ᱦᱮᱸᱫᱮ ᱢᱮᱪᱚᱜ ᱚᱠᱚᱭ ᱢᱮᱱ ᱦᱚᱪᱚᱭᱮᱫ ᱠᱚᱣᱟ ᱦᱮᱸᱫᱮ ᱢᱮᱪᱚᱜ? ᱤᱧ ᱫᱚ ᱚᱠᱚᱭ ᱤᱭᱟᱹ ᱨᱮᱦᱚᱸ ᱵᱟᱹᱱᱩᱧᱟ, ᱚᱠᱚᱭ ᱥᱟᱭᱤᱰ ᱨᱮᱦᱚᱸ ᱵᱟᱹᱱᱩᱧᱟ, ᱢᱮᱱᱠᱷᱟᱱ ᱡᱮᱢᱚᱱ ᱚᱱᱟ ᱠᱞᱟᱨᱤᱯᱷᱟᱭ ᱛᱟᱵᱚᱱᱟ, ᱛᱚᱵᱮ ᱛᱚ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ, ᱚ, ᱱᱩᱭ ᱠᱟᱱᱟᱭ ᱦᱮᱸᱫᱮ ᱢᱮᱪᱚᱜ, ᱦᱮᱸᱫᱮ ᱢᱮᱪᱚᱜ, ᱮᱲᱮ ᱥᱟᱞᱟᱭᱟ ᱥᱩᱴᱤᱭᱟᱵᱚᱱ᱾ ᱥᱮ ᱪᱮᱫ ᱯᱮ ᱢᱮᱱᱫᱟ ᱜᱟᱛᱮ ᱠᱚ? ᱡᱮᱢᱚᱱ ᱚᱱᱟ ᱠᱞᱟᱨᱤᱯᱷᱟᱭ ᱛᱟᱵᱚᱱᱟ, ᱚᱠᱚᱭᱴᱟᱜ ᱠᱟᱱᱟᱭ ᱦᱮᱸᱫᱮ ᱢᱮᱪᱚᱜ, ᱡᱮᱢᱚᱱ ᱟᱵᱚ ᱵᱚᱱ ᱧᱮᱞ ᱴᱷᱤᱠ ᱠᱚ, ᱥᱮ ᱫᱤᱥᱚᱢ ᱦᱚᱲ ᱠᱚ ᱧᱮᱞ ᱴᱷᱤᱠ ᱠᱚ ᱡᱮ ᱱᱩᱠᱩ ᱫᱚᱠᱚ ᱦᱮᱸᱫᱮ ᱢᱮᱪᱚᱜ ᱠᱟᱱᱟ᱾ ᱟᱨ ᱡᱮᱦᱮᱛᱩ ᱚᱱᱠᱟ ᱟᱹᱣᱲᱤ ᱜᱮ ᱟᱵᱚ ᱵᱚᱱ ᱦᱟᱹᱱᱤ ᱱᱟᱹᱭ ᱵᱚᱱ ᱫᱚᱥ ᱞᱮᱠᱚ ᱠᱷᱟᱱ, ᱚᱱᱟ ᱫᱚ ᱠᱟᱛᱷᱟ ᱫᱚ ᱵᱟᱝ ᱠᱟᱱᱟ᱾ ᱪᱮᱫᱟᱜ ᱥᱮ ᱦᱟᱹᱱᱤ ᱱᱟᱹᱭ ᱫᱚ ᱟᱨ ᱵᱟᱵᱚ ᱫᱚᱥ ᱫᱟᱲᱮᱭᱟᱠᱚᱣᱟ᱾ ᱚᱠᱚᱭ ᱠᱚᱫᱚ ᱯᱟᱥᱮᱡ ᱯᱮ ᱪᱮᱫ ᱠᱚ ᱢᱮᱛᱟᱜᱼᱟ, ᱮᱫᱽᱨᱮᱜ ᱟᱯᱮ, ᱚᱠᱚᱭ ᱠᱚᱫᱚ ᱯᱮ ᱨᱟᱸᱜᱟᱜ ᱟᱯᱮ, ᱚᱠᱚᱭ ᱦᱟᱹᱥᱩ ᱯᱮᱭᱟ, ᱪᱤᱠᱟ ᱵᱟᱵᱟᱫ ᱯᱮᱭᱟ, ᱠᱚᱢᱮᱱᱴ ᱥᱮᱠᱥᱚᱱ ᱨᱮ ᱞᱟᱹᱭ ᱛᱟᱵᱚᱱ ᱯᱮ, ᱛᱤᱱᱟᱹᱜ ᱪᱮᱫ ᱞᱮᱠᱟ ᱠᱟᱱᱟ ᱵᱟᱝ ᱠᱟᱱᱟ, ᱛᱚᱵᱮ ᱛᱚ ᱤᱧ ᱦᱚᱸ ᱵᱩᱡᱷᱟᱹᱣ ᱫᱟᱲᱮᱭᱟᱜ ᱠᱟᱱᱟ᱾ ᱥᱮ ᱚᱱᱟ ᱠᱚ ᱵᱤᱥᱚᱭ ᱛᱮ ᱟᱨᱦᱚᱸ ᱪᱮᱫ ᱠᱚ ᱢᱮᱛᱟᱜᱼᱟ, ᱢᱤᱫᱴᱮᱱ ᱱᱟᱣᱟ ᱠᱚᱱᱴᱮᱱᱴ ᱵᱮᱱᱟᱣ ᱨᱮᱱᱟᱜ ᱢᱤᱫᱴᱮᱡ ᱪᱟᱱᱥ ᱛᱟᱦᱮᱱ ᱛᱤᱧᱟᱹ᱾ ᱟᱨ ᱢᱤᱫᱴᱮᱡ ᱱᱚᱜᱼᱚᱭ ᱱᱤᱛᱚᱜ ᱟᱵᱚ ᱢᱤᱫᱴᱮᱡ ᱵᱷᱤᱰᱤᱭᱳ ᱠᱞᱤᱯ ᱵᱚᱱ ᱧᱮᱞᱟ, ᱟᱨ ᱚᱱᱟ ᱨᱮᱵᱚᱱ ᱵᱩᱡᱷᱟᱹᱣᱟ ᱡᱮ ᱤᱧ ᱥᱮᱫ ᱠᱷᱚᱡ ᱥᱮ ᱡᱚᱛᱚ ᱥᱟᱶᱛᱟ ᱥᱮᱫ ᱠᱷᱚᱡ ᱥᱮ ᱡᱚᱛᱚ ᱡᱟᱹᱛ ᱥᱮᱫ ᱠᱷᱚᱡ ᱟᱵᱚ ᱵᱚᱱ ᱵᱩᱡᱷᱟᱹᱣᱟ ᱡᱮ ᱦᱮᱸᱫᱮ ᱢᱮᱪᱚᱜ ᱚᱠᱚᱭ ᱠᱟᱱᱟᱭ, ᱚᱠᱚᱭ ᱠᱚ ᱠᱟᱱᱟ ᱠᱚ, ᱵᱟᱝ ᱠᱟᱱᱟ ᱠᱚ᱾ 50,000 ᱵᱟᱱᱰᱤᱞ ᱪᱩᱠᱩ ᱠᱮᱫᱟ ᱯᱷᱩᱨᱜᱟᱹ, ᱦᱮᱸ᱾ ᱚᱠᱟ ᱞᱮᱠᱟᱭ ᱵᱷᱚᱨᱟᱣ ᱠᱮᱫᱟ ᱠᱚ ᱢᱮᱱᱟ, ᱟᱱᱰᱟᱨ ᱯᱮᱱᱴ ᱵᱷᱤᱛᱨᱤ ᱨᱮ ᱵᱚᱞᱮ᱾ ᱵᱤᱢᱚᱞ ᱫᱟᱭ ᱢᱮᱱᱫᱟ ᱮᱠᱫᱚᱢ, ᱦᱟᱱᱟ ᱡᱤᱱᱤᱥ ᱞᱟᱛᱟᱨ ᱨᱮ ᱵᱷᱚᱨᱟᱣ ᱠᱮᱫᱟ᱾ ᱫᱚᱢᱫᱟᱫᱮᱨ᱾ ᱞᱩᱠᱷᱤᱨᱟᱢ ᱫᱚ ᱧᱮᱨ ᱵᱷᱚᱨᱟᱣ ᱠᱮᱫᱮᱭᱟ, ᱮᱠᱫᱚᱢ ᱨᱟᱸᱜᱟᱣ ᱮᱱᱟ ᱞᱩᱠᱷᱤᱨᱟᱢ ᱦᱚᱸ᱾ ᱛᱟᱭᱚᱢ ᱛᱮ ᱟᱫᱚ ᱦᱟᱹᱴᱤᱧ ᱯᱟᱲᱟᱣ ᱮᱱᱟ᱾ ᱴᱷᱤᱠ ᱜᱮᱭᱟ᱾ ᱛᱚ ᱜᱟᱛᱮ ᱠᱚ, ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ ᱥᱮ ᱚᱱᱮ ᱟᱸᱡᱚᱢ ᱠᱮᱫᱟ ᱵᱚᱱ ᱪᱮᱫ ᱞᱮᱠᱟ ᱠᱟᱱᱟ ᱢᱮᱱᱛᱮ, ᱴᱷᱤᱠ ᱜᱮᱭᱟ, ᱡᱮ ᱫᱩᱨᱜᱟᱹ ᱥᱚᱨᱮᱱ ᱢᱟᱦᱟᱥᱚᱭ ᱮᱠ 50,000 ᱴᱟᱠᱟ ᱵᱟᱱᱰᱤᱞ ᱮ ᱪᱩᱠᱩ ᱠᱮᱫᱟ᱾ ᱚᱱᱟ ᱚᱠᱟᱨᱮ ᱪᱩᱠᱩ ᱠᱮᱫᱟᱭ, ᱚᱱᱟ ᱟᱯᱮ ᱯᱩᱨᱟᱹ ᱯᱮ ᱵᱟᱲᱟᱭᱟ, ᱤᱧ ᱢᱮᱱ ᱨᱮᱱᱟᱜ ᱡᱟᱦᱟᱱ ᱤᱭᱟᱹ ᱵᱟᱹᱱᱩᱜ ᱠᱟᱫᱟ᱾ ᱢᱟᱱᱮ ᱟᱱᱰᱟᱨ ᱯᱮᱱ ᱨᱮ ᱵᱷᱚᱨᱟᱣ ᱪᱩᱠᱩ ᱠᱮᱫᱟᱭ ᱯᱩᱨᱟᱹ᱾ ᱟᱫᱚ ᱚᱱᱟ ᱛᱤᱱᱟᱹᱜ ᱥᱟᱹᱨᱤ ᱠᱟᱱᱟ ᱤᱧ ᱫᱚ ᱵᱟᱹᱧ ᱢᱮᱱᱫᱟᱹᱧ, ᱢᱮᱱᱠᱷᱟᱱ ᱚᱱᱟ ᱟᱵᱚ ᱚᱠᱟᱴᱟᱜ ᱚᱰᱤᱭᱳ ᱠᱞᱤᱯ ᱢᱮᱱᱟᱜ ᱟᱠᱟᱫ, ᱚᱱᱟ ᱚᱰᱤᱭᱳ ᱠᱞᱤᱯ ᱨᱮ ᱟᱵᱚ ᱵᱚᱱ ᱟᱸᱡᱚᱢ ᱫᱟᱲᱮᱭᱟᱜ ᱠᱟᱱᱟ ᱥᱮ ᱵᱚᱱ ᱵᱟᱲᱟᱭ ᱫᱟᱲᱮᱭᱟᱜ ᱠᱟᱱᱟ᱾ ᱚᱱᱟ ᱫᱚ ᱤᱧ ᱫᱚ ᱵᱟᱹᱧ ᱢᱮᱱᱫᱟ, ᱚᱱᱟ ᱚᱰᱤᱭᱳ ᱠᱞᱤᱯ ᱜᱮ ᱢᱮᱱᱫᱟᱭ ᱡᱮ ᱫᱩᱨᱜᱟᱹ ᱢᱟᱦᱟᱥᱚᱭ 50,000 ᱴᱟᱠᱟᱭ ᱪᱩᱠᱩ ᱠᱮᱫᱟᱭ᱾ ᱛᱚ ᱚᱱᱟ ᱯᱟᱭᱥᱟ ᱚᱠᱟ ᱠᱷᱚᱡ ᱦᱮᱡ ᱮᱱᱟ, ᱚᱱᱟ ᱯᱟᱭᱥᱟ ᱚᱠᱟ ᱠᱷᱚᱡ ᱦᱮᱡ ᱮᱱᱟ, ᱟᱯᱮ ᱥᱟᱱᱟᱢ ᱯᱮ ᱵᱟᱲᱟᱭ ᱫᱟᱲᱮᱭᱟᱜ ᱠᱟᱱᱟ᱾ ᱚᱠᱚᱭ ᱴᱷᱮᱡ ᱠᱷᱚᱡ ᱚᱱᱟ ᱯᱟᱭᱥᱟ ᱠᱚ ᱧᱟᱢ ᱠᱮᱫᱟ ᱟᱨ ᱚᱱᱟ ᱠᱚ ᱪᱩᱠᱩ ᱠᱮᱫᱟ ᱥᱮ ᱜᱚᱵᱚᱡ ᱠᱮᱫᱟ ᱠᱚ, ᱪᱮᱫ ᱞᱮᱠᱟ ᱵᱟᱝ ᱠᱟᱱᱟ, ᱚᱱᱟ ᱫᱚ ᱟᱯᱮ ᱫᱤᱥᱚᱢ ᱦᱚᱲ ᱱᱤᱭᱟᱹ ᱵᱷᱤᱰᱤᱭᱳ ᱨᱮ ᱯᱩᱨᱟᱹ ᱛᱟᱦᱮᱱ ᱞᱟᱹᱜᱤᱫ ᱠᱩᱨᱩᱢᱩᱴᱩᱭ ᱯᱮ ᱟᱨ ᱚᱱᱟ ᱡᱚᱛᱚ ᱯᱮ ᱵᱟᱲᱟᱭ ᱧᱟᱢᱟ᱾ ᱚᱸᱰᱮ ᱢᱤᱫ ᱫᱤᱱ ᱞᱮ ᱪᱟᱞᱟᱣ ᱞᱮᱱᱟ ᱫᱩᱨᱜᱟᱹ ᱛᱟᱞᱮ ᱜᱮ, ᱟᱴ ᱡᱚᱱ ᱞᱮ ᱪᱟᱞᱟᱣ ᱞᱮᱱᱟ᱾ ᱚᱸᱰᱮ ᱜᱮ ᱮᱱᱛᱮᱫ ᱤᱭᱟᱹᱛᱮ ᱯᱨᱚᱢᱳᱫ ᱛᱮ ᱜᱮ ᱞᱮᱠᱷᱟ ᱠᱮᱫ ᱞᱮᱭᱟᱭ ᱰᱟᱭᱨᱮᱠᱴ ᱟᱴ ᱡᱚᱱ᱾ ᱟᱴ ᱡᱚᱱ ᱟᱨᱚᱱᱟᱭ ᱠᱚ ᱞᱟᱜᱟᱣᱟᱫ ᱞᱮᱭᱟ, ᱡᱚᱛᱚ ᱦᱚᱲ ᱟᱨᱚᱱᱟᱭ ᱠᱚ ᱮᱢᱟᱫ ᱞᱮᱭᱟ᱾ ᱟᱨ ᱟᱴ ᱡᱚᱱᱮ ᱞᱮᱠᱷᱟ ᱞᱮ 10,000 ᱛᱮ 80,000 ᱮ ᱮᱢᱟᱫ ᱞᱮᱭᱟ᱾ 80,000 ᱮ ᱮᱢᱟᱫ ᱞᱮᱭᱟ, ᱪᱟᱞᱟᱣ ᱱᱟᱞᱮ ᱠᱚᱠᱲᱟᱡᱟᱨ, ᱫᱟᱠᱟ ᱞᱮ ᱡᱚᱢ ᱵᱟᱲᱟ ᱠᱮᱫᱟ᱾ ᱛᱟᱭᱚᱢ ᱛᱮ ᱢᱮᱱᱮᱫ ᱠᱟᱱ ᱱᱚᱣᱟ ᱫᱚ ᱜᱩᱣᱟᱦᱟᱴᱤ ᱯᱨᱳᱜᱨᱟᱢ ᱪᱟᱞᱟᱜ ᱦᱟᱱᱛᱮ ᱱᱟᱛᱮ ᱢᱮᱱᱟᱜᱼᱟ, ᱚᱱᱟᱛᱮ ᱚᱱᱟ ᱫᱚᱵᱚᱱ ᱫᱚᱦᱚ ᱠᱟᱜᱼᱟ᱾ ᱤᱧ ᱛᱮ 8,000 ᱠᱚ ᱮᱢᱟᱫᱤᱧᱟ ᱟᱨ ᱮᱴᱟᱜ ᱠᱚᱫᱚ 2-3 ᱦᱟᱡᱟᱨ ᱠᱚ ᱮᱢᱟᱜ ᱠᱚᱣᱟ ᱟᱨ ᱡᱚᱛᱚᱭ ᱤᱫᱤ ᱠᱮᱫᱟ ᱫᱩᱨᱜᱟᱹ᱾ ᱪᱟᱵᱟᱭᱮᱱᱟ᱾ ᱛᱚ ᱜᱟᱛᱮ ᱠᱚ, ᱟᱯᱮ ᱯᱮ ᱵᱟᱲᱟᱭ ᱫᱟᱲᱮᱭᱟᱜ ᱠᱟᱱᱟ ᱟᱴ ᱡᱚᱱ ᱚᱠᱚᱭ ᱠᱚᱪᱚᱝ ᱠᱚ ᱛᱟᱦᱮᱸ ᱠᱟᱱᱟ᱾ ᱫᱩᱨᱜᱟᱹ ᱢᱟᱦᱟᱥᱚᱭ ᱛᱟᱠᱚ ᱯᱨᱚᱢᱳᱫ ᱵᱚᱲᱚ ᱴᱷᱮᱡ ᱠᱚ ᱪᱟᱞᱟᱣ ᱞᱮᱱᱟ, ᱢᱮᱛᱟᱜ ᱢᱮ ᱯᱩᱸᱰ ᱢᱮᱪᱚᱜ ᱴᱷᱮᱡ ᱠᱚ ᱪᱟᱞᱟᱣ ᱞᱮᱱᱟ ᱯᱚᱭᱥᱟ ᱦᱟᱛᱟᱣ᱾ ᱟᱨ ᱦᱮᱸᱫᱮ ᱢᱮᱪᱚᱜ ᱫᱚ ᱚᱠᱚᱭ ᱠᱚ ᱠᱟᱱᱟ ᱠᱚ, ᱟᱵᱚ ᱯᱩᱨᱟᱹ ᱢᱚᱡᱽ ᱛᱮᱵᱚᱱ ᱩᱨᱩᱢ ᱠᱚᱣᱟ, ᱴᱷᱤᱠ ᱜᱮᱭᱟ, ᱡᱮ ᱯᱩᱸᱰ ᱢᱮᱪᱚᱜ ᱴᱷᱮᱡ ᱯᱚᱭᱥᱟ ᱦᱟᱛᱟᱣ ᱟᱴ ᱡᱚᱱ ᱠᱚ ᱪᱟᱞᱟᱣ ᱞᱮᱱᱟ ᱟᱨ ᱪᱮᱫ ᱠᱚ ᱢᱮᱛᱟᱜᱼᱟ, 80,000 ᱴᱟᱠᱟ ᱠᱚ ᱮᱢᱟᱜ ᱠᱚᱣᱟ᱾ ᱛᱚ ᱚᱸᱰᱮ ᱟᱵᱚ ᱵᱚᱱ ᱞᱮᱠᱷᱟ ᱫᱟᱲᱮ ᱠᱚᱣᱟ ᱥᱮ ᱵᱟᱲᱟᱭ ᱫᱟᱲᱮᱭᱟᱜ ᱠᱟᱱᱟ ᱯᱩᱸᱰ, ᱦᱮᱸᱫᱮ ᱢᱮᱪᱚᱜ ᱚᱠᱚᱭ ᱠᱚ ᱠᱟᱱᱟ ᱠᱚ᱾ ᱟᱯᱮ ᱯᱩᱨᱟᱹ, ᱟᱯᱮ ᱫᱤᱥᱚᱢ ᱦᱚᱲ ᱠᱚᱢᱮᱱᱴ ᱨᱮ ᱞᱟᱹᱭ ᱛᱟᱵᱚᱱ ᱯᱮ, ᱥᱮ ᱪᱮᱫ ᱞᱮᱠᱟ ᱤᱧᱤᱧ ᱵᱟᱹᱲᱤᱡ ᱠᱟᱜ, ᱡᱩᱫᱤ ᱨᱚᱲ ᱛᱮᱧ ᱜᱟᱹᱞᱛᱤᱜ ᱠᱟᱱ ᱠᱷᱟᱡ, ᱛᱚᱵᱮ ᱤᱧ ᱦᱚᱸ ᱤᱠᱟᱹᱧ ᱠᱷᱚᱡᱚᱜ ᱠᱟᱱᱟ᱾ ᱡᱮ ᱟᱵᱚ ᱥᱟᱱᱟᱢ ᱠᱚᱵᱚᱱ ᱵᱟᱲᱟᱭ ᱜᱮᱭᱟ ᱦᱮᱸᱫᱮ ᱢᱮᱪᱚᱜ ᱟᱨ ᱯᱩᱸᱰ ᱢᱮᱪᱚᱜ ᱵᱤᱥᱚᱭ ᱛᱮ᱾ ᱛᱚ ᱚᱠᱚᱭ ᱠᱚ ᱠᱟᱱᱟ ᱠᱚ ᱦᱮᱸᱫᱮ ᱢᱮᱪᱚᱜ, ᱡᱮᱢᱚᱱ ᱟᱯᱮ ᱚᱱᱟ ᱠᱚᱢᱮᱱᱴ ᱥᱮᱠᱥᱚᱱ ᱨᱮ ᱞᱟᱹᱭ ᱛᱟᱵᱚᱱ ᱯᱮ, ᱴᱷᱤᱠ ᱜᱮᱭᱟ? ᱱᱚᱜᱼᱚᱭ ᱱᱤᱭᱟᱹ ᱵᱷᱤᱰᱤᱭᱳ ᱠᱞᱤᱯ ᱚᱱᱟ ᱧᱮᱞ ᱠᱟᱛᱮ ᱟᱯᱮ ᱪᱮᱫ ᱞᱮᱠᱟ ᱯᱮ ᱢᱚᱱᱮᱭᱮᱫᱟ, ᱦᱮᱸᱫᱮ ᱢᱮᱪᱚᱜ ᱚᱠᱚᱭ ᱠᱟᱱᱟᱭ, ᱚᱠᱚᱭ ᱵᱟᱝ ᱠᱟᱱᱟᱭ, ᱚᱠᱚᱭ ᱠᱚ ᱠᱟᱱᱟ ᱠᱚ, ᱚᱠᱚᱭ ᱠᱚ ᱵᱟᱝ ᱠᱟᱱᱟ ᱠᱚ, ᱟᱯᱮ ᱡᱚᱛᱚ ᱢᱚᱡᱽ ᱛᱮᱯᱮ ᱠᱞᱤᱭᱟᱨ ᱯᱮ ᱵᱟᱲᱟᱭ ᱧᱟᱢ ᱫᱟᱲᱮᱭᱟᱜ ᱠᱟᱱᱟ᱾ ᱟᱨ ᱚᱱᱟᱨᱮ ᱠᱚᱢᱮᱱᱴ ᱨᱮ ᱞᱟᱹᱭ ᱛᱟᱵᱚᱱ ᱯᱮ, ᱦᱮᱸᱫᱮ ᱢᱮᱪᱚᱜ ᱚᱠᱚᱭ ᱠᱚ ᱢᱮᱱ ᱦᱚᱪᱚᱭᱮᱫᱟᱭ ᱫᱩᱨᱜᱟ ᱢᱚᱦᱟᱥᱚᱭ᱾ ᱤᱱᱟᱹ ᱠᱟᱛᱮ ᱟᱨᱦᱚᱸ ᱜᱩᱣᱟᱦᱟᱴᱤ ᱚᱱᱮ ᱥᱚᱯᱚᱛ ᱠᱚᱢᱤᱴᱤ ᱚᱱᱟ ᱵᱮᱱᱟᱣᱮᱱ᱾ ᱮᱱ ᱦᱤᱞᱳᱜ ᱢᱮᱱ ᱞᱮᱫᱟ, ᱯᱨᱚᱢᱳᱫ ᱮ ᱢᱮᱱ ᱞᱮᱫᱟ ᱛᱚ, ᱚᱸᱰᱮᱱᱟᱜ ᱡᱚᱢ ᱧᱩ ᱠᱷᱚᱨᱪᱟ ᱠᱚ ᱪᱮᱫ ᱠᱚ ᱤᱧ ᱮᱢᱚᱜᱼᱟ᱾ ᱛᱟᱭᱚᱢ ᱛᱮ ᱟᱞᱮ ᱢᱟ ᱚᱠᱚᱭ ᱦᱚᱸ ᱵᱟᱞᱮ ᱠᱷᱚᱵᱚᱨ ᱵᱟᱲᱟᱭᱮᱫ ᱠᱟᱱ, ᱵᱤᱢᱚᱞ ᱫᱟ ᱦᱚᱸ ᱪᱩᱯᱪᱟᱯ᱾ ᱫᱩᱨᱜᱟᱹ, ᱛᱤᱱ ᱠᱚᱨᱮᱢ ᱠᱷᱚᱵᱚᱨ ᱠᱟᱛᱮᱢ ᱤᱭᱟᱹ ᱠᱮᱫ, 1,20,000 ᱴᱟᱠᱟᱢ ᱩᱴᱷᱟᱹᱣ ᱟᱹᱜᱩ ᱠᱮᱫ, ᱟᱨ ᱵᱟᱢ ᱞᱟᱹᱭ ᱵᱟᱲᱟᱭᱮᱫ ᱠᱟᱱ, ᱞᱟᱹᱭ ᱵᱟᱲᱟ ᱜᱮ ᱵᱟᱹᱱᱩᱜᱼᱟ᱾ ᱛᱟᱭᱚᱢ ᱛᱮ ᱵᱟᱰᱟᱭᱱᱟ, ᱵᱤᱢᱚᱞ ᱫᱟ 20,000 ᱮ ᱦᱟᱹᱴᱤᱧ ᱫᱤᱭᱟ, ᱚᱸᱰᱮ ᱠᱷᱚᱡ ᱵᱟᱰᱟᱭᱱᱟ᱾ ᱵᱤᱢᱚᱞ ᱫᱟ 20,000 ᱮ ᱦᱟᱹᱴᱤᱧ ᱫᱤᱭᱟ, ᱛᱚᱵᱮ ᱩᱱᱤ ᱢᱟᱢ ᱞᱟᱹᱭ ᱩᱛᱟᱹᱨ ᱠᱮᱫ ᱤᱧ ᱴᱷᱮᱡ᱾ ᱤᱧ ᱴᱷᱮᱡ ᱞᱟᱹᱭ ᱠᱮᱫ, ᱤᱧ ᱫᱚ ᱟᱨᱦᱚᱸ ᱮᱴᱟᱜ ᱦᱚᱲᱤᱧ ᱞᱟᱹᱭᱟᱫ ᱠᱚᱣᱟ᱾ ᱛᱚ ᱜᱟᱛᱮ ᱠᱚ, ᱟᱯᱮ ᱯᱮ ᱵᱟᱲᱟᱭ ᱠᱟᱱ ᱜᱮᱭᱟ ᱡᱮ ᱚᱠᱟ ᱪᱮᱫ ᱠᱚ ᱢᱮᱛᱟᱜᱼᱟ, ᱜᱩᱣᱟᱦᱟᱴᱤ ᱨᱮ ᱯᱨᱳᱜᱨᱟᱢ ᱛᱟᱦᱮᱸ ᱠᱟᱱ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱣᱟᱜ ᱥᱚᱯᱚᱛ ᱜᱨᱚᱦᱚᱱ ᱥᱮ ᱢᱮᱛᱟᱜ ᱢᱮ ᱥᱚᱯᱚᱛ ᱜᱨᱚᱦᱚᱱ ᱥᱮ ᱪᱮᱫ ᱪᱚᱝ, ᱚᱱᱟ ᱪᱟᱞᱟᱣᱮᱱ ᱫᱤᱱ ᱨᱮ ᱯᱨᱳᱜᱨᱟᱢ ᱛᱟᱦᱮᱸ ᱠᱟᱱ᱾ ᱩᱱ ᱨᱮᱦᱚᱸ ᱯᱩᱸᱰ ᱢᱮᱪᱚᱜ ᱴᱷᱮᱡ ᱠᱷᱚᱱ ᱦᱮᱸᱫᱮ ᱢᱮᱪᱚᱜ, ᱢᱮᱛᱟᱜ ᱢᱮ ᱦᱮᱸᱫᱮ ᱢᱮᱪᱚᱜ ᱜᱮ ᱢᱮᱱ ᱦᱚᱪᱚ ᱠᱮᱭᱟ ᱥᱮ ᱪᱮᱫ ᱞᱮᱠᱟ ᱢᱮᱱ ᱦᱚᱪᱚ ᱠᱮᱭᱟ, ᱯᱚᱭᱥᱟ 1,20,000 ᱴᱟᱠᱟᱭ ᱤᱫᱤ ᱠᱟᱫᱟ ᱠᱚ᱾ ᱟᱫᱚ ᱟᱯᱮ ᱯᱮ ᱞᱟᱹᱭ ᱫᱟᱲᱮᱭᱟᱜᱼᱟ, ᱥᱮ ᱢᱮᱱ ᱛᱟᱵᱚᱱᱟ, ᱥᱮ ᱯᱮ ᱠᱚᱢᱮᱱᱴ ᱫᱟᱲᱮᱭᱟᱜᱼᱟ, ᱦᱮᱸᱫᱮ ᱢᱮᱪᱚᱜ ᱤᱧ ᱨᱮ ᱱᱤᱛᱚᱜ ᱦᱚᱸ ᱦᱮᱸᱫᱮ ᱢᱮᱪᱚᱜ ᱚᱠᱚᱭ ᱠᱟᱱᱟᱭ ᱥᱮ ᱚᱠᱚᱭᱮ ᱢᱮᱱ ᱦᱚᱪᱚᱭᱮᱫ ᱠᱚᱣᱟᱭ, ᱡᱮᱢᱚᱱ ᱚᱱᱟ ᱯᱩᱨᱟᱹ ᱯᱷᱩᱞ ᱥᱯᱚᱥᱴᱤᱠᱚᱨᱚᱱᱮ ᱮᱢ ᱛᱟᱵᱚᱱᱟ ᱟᱵᱚᱨᱮᱱ ᱫᱩᱨᱜᱟ ᱢᱚᱦᱟᱥᱚᱭ᱾ ᱡᱮᱦᱮᱛᱩ ᱟᱵᱚ ᱢᱤᱫᱴᱟᱝ ᱚᱠᱟᱴᱟᱜ ᱚᱰᱤᱭᱳ ᱠᱞᱤᱯ ᱵᱚᱱ ᱧᱟᱢ ᱠᱟᱫᱟ, ᱚᱱᱟ ᱫᱚ, ᱚᱱᱟ ᱟᱵᱚ ᱵᱚᱱ ᱵᱟᱰᱟᱭ ᱫᱟᱲᱮᱭᱟᱜ ᱠᱟᱱᱟ ᱢᱮᱱᱛᱮ ᱦᱮᱸᱫᱮ ᱢᱮᱪᱚᱜ ᱚᱠᱚᱭ ᱠᱟᱱᱟᱭ ᱟᱨ ᱚᱠᱚᱭ ᱠᱟᱱᱟᱭ ᱢᱮᱱᱛᱮ ᱦᱮᱸᱫᱮ ᱢᱮᱪᱚᱜ ᱟᱨ ᱯᱩᱸᱰ ᱢᱮᱪᱚᱜ ᱚᱠᱚᱭ ᱠᱚ ᱠᱟᱱᱟ ᱠᱚ, ᱥᱮ ᱦᱮᱸᱫᱮ ᱢᱮᱪᱚᱜ, ᱯᱩᱸᱰ ᱢᱮᱪᱚᱜ ᱴᱷᱮᱡ ᱠᱷᱚᱱ ᱯᱚᱭᱥᱟ ᱚᱠᱚᱭᱮ ᱤᱫᱤᱭᱮᱫᱟᱭ ᱟᱨ ᱟᱡ ᱚᱠᱚᱭᱮ ᱢᱮᱛᱟ ᱠᱚ ᱠᱟᱱᱟᱭ ᱦᱮᱸᱫᱮ ᱢᱮᱪᱚᱜ, ᱡᱮᱢᱚᱱ ᱵᱚᱱ ᱧᱮᱞ ᱴᱷᱤᱠ ᱠᱟᱠᱚ ᱡᱮ ᱚᱱᱟ ᱯᱷᱩᱞ ᱢᱚᱡᱽ ᱛᱮ ᱠᱞᱟᱨᱤᱯᱷᱤᱠᱮᱥᱚᱱ ᱮᱢ᱾ ᱪᱮᱫᱟᱜ ᱥᱮ ᱟᱵᱚ ᱫᱚ ᱦᱚᱲ ᱜᱩᱝᱲᱟᱹ ᱫᱚ ᱟᱞᱚᱵᱚᱱ ᱵᱮᱱᱟᱣ ᱠᱚ, ᱡᱮ ᱢᱤᱫᱴᱮᱱ ᱥᱟᱶᱛᱟ ᱠᱟᱹᱢᱤ ᱞᱟᱹᱜᱤᱫ ᱥᱮ ᱥᱟᱶᱛᱟ ᱪᱟᱞᱟᱣ ᱞᱟᱹᱜᱤᱫ ᱥᱮ ᱢᱤᱫᱴᱮᱱ ᱦᱚᱲ ᱫᱚ ᱫᱤᱥᱚᱢ ᱦᱚᱲ ᱫᱚ ᱵᱚᱵᱮ ᱫᱚ ᱟᱞᱚᱵᱚᱱ ᱞᱮᱠᱷᱟ ᱠᱚ, ᱪᱮᱫᱟᱜ ᱥᱮ ᱡᱚᱛᱚ ᱦᱚᱲ ᱠᱚ ᱱᱤᱛᱚᱜ ᱫᱚ ᱯᱟᱲᱦᱟᱜ ᱞᱮᱠᱷᱟ ᱦᱚᱲ ᱠᱟᱱᱟ ᱠᱚ᱾ ᱟᱨ ᱟᱯᱮ ᱯᱮ ᱟᱸᱡᱚᱢ ᱠᱮᱫᱟ, ᱚᱠᱚᱭ ᱠᱚ ᱥᱮᱞᱮᱫ ᱨᱮᱠᱚ ᱛᱟᱦᱮᱸ ᱠᱟᱱᱟ᱾ ᱢᱮᱱᱛᱮ ᱢᱮ, ᱤᱧ ᱫᱚ ᱥᱟᱶᱛᱟ ᱫᱚ ᱵᱟᱹᱧ ᱫᱳᱥᱮᱫᱟᱹᱧ, ᱤᱧ ᱫᱚ ᱩᱱᱠᱩᱧ ᱫᱳᱥᱮᱫ ᱠᱚᱣᱟ, ᱚᱠᱚᱭ ᱫᱚ ᱚᱱᱟᱨᱮ ᱥᱮᱞᱮᱫ ᱠᱚ ᱛᱟᱦᱮᱸ ᱠᱟᱱ, ᱥᱮ ᱚᱠᱚᱭ ᱚᱱᱟ ᱯᱟᱭᱥᱟ ᱠᱚ ᱡᱚᱢ ᱠᱟᱜ, ᱤᱧ ᱫᱚ ᱩᱱᱠᱩᱧ ᱫᱳᱥᱮᱫ ᱠᱚᱣᱟ᱾ ᱪᱮᱫᱟᱜ ᱥᱮ ᱩᱱᱠᱩᱣᱟᱜ, ᱟᱵᱚᱣᱟᱜ ᱡᱟᱹᱛ ᱠᱷᱟᱹᱛᱤᱨ, ᱡᱟᱹᱛ ᱠᱚ ᱟᱹᱠᱷᱨᱤᱧᱮᱫ ᱠᱟᱱ ᱛᱟᱵᱚᱱᱟ᱾ ᱥᱤᱫᱷᱟᱹ ᱥᱤᱫᱷᱟᱹᱧ ᱢᱮᱱᱫᱟ, ᱟᱵᱚᱣᱟᱜ ᱡᱟᱹᱛ ᱠᱚ ᱟᱹᱠᱷᱨᱤᱧ ᱮᱫᱟ᱾ ᱟᱨ ᱪᱮᱫ ᱟᱠᱚ ᱯᱟᱭᱥᱟ ᱟᱹᱜᱩ ᱠᱟᱛᱮ ᱟᱠᱚ ᱞᱟᱹᱜᱤᱫ ᱠᱚ ᱟᱹᱜᱩᱭᱮᱫᱟ, ᱢᱮᱱᱠᱷᱟᱱ ᱥᱟᱶᱛᱟ ᱞᱟᱹᱜᱤᱫ ᱫᱚ ᱢᱤᱫᱴᱮᱱ ᱦᱚᱸ ᱵᱟᱠᱚ ᱠᱟᱹᱢᱤᱭᱮᱫᱟ᱾ ᱟᱵᱚ ᱥᱟᱶᱛᱟ ᱠᱟᱱᱟ ᱵᱚᱱ, ᱥᱟᱶᱛᱟ ᱞᱮᱠᱟ ᱢᱚᱡᱽ ᱛᱮᱵᱚᱱ ᱪᱟᱞᱟᱜᱼᱟ᱾ ᱚᱵভিᱭᱟᱥᱞᱤ ᱟᱵᱚ ᱡᱩᱫᱤ ᱢᱚᱡᱽ ᱵᱚᱱ ᱠᱟᱹᱢᱤ ᱠᱷᱟᱡ, ᱡᱚᱛᱚ ᱦᱚᱲ ᱟᱵᱚ ᱠᱚ ᱜᱚᱲᱚ ᱵᱚᱱᱟ᱾ ᱟᱨ ᱟᱵᱚ ᱢᱤᱫ ᱦᱚᱲᱮ ᱜᱚᱲᱚ ᱵᱚᱱᱟ ᱟᱨ ᱩᱱᱠᱩ ᱵᱤᱨᱩᱫᱷ ᱛᱮ ᱥᱮ ᱦᱟᱹᱱᱤ ᱱᱩᱭ ᱵᱤᱨᱩᱫᱷ ᱛᱮ ᱟᱵᱚ ᱵᱚᱱ ᱨᱚᱲ ᱠᱷᱟᱡ, ᱚᱱᱟ ᱫᱚ ᱥᱟᱹᱨᱤᱜᱮ ᱢᱚᱡᱽ ᱵᱟᱝ ᱧᱮᱞᱚᱜ ᱠᱟᱱᱟ᱾ ᱟᱨ ᱤᱧ ᱫᱚ ᱱᱤᱭᱟᱹ ᱜᱮ ᱢᱮᱱ ᱦᱚᱪᱚᱭᱟ ᱡᱮ ᱱᱤᱛᱚᱜ ᱚᱠᱟᱴᱟᱜ ᱟᱵᱚᱣᱟᱜ ᱥᱮᱱᱴᱨᱟᱞ ᱟᱥᱩ, ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱟᱥᱩ ᱥᱮᱱᱴᱨᱟᱞ ᱠᱚᱢᱤᱴᱤ ᱢᱤᱫᱴᱮᱡ ᱢᱮᱱᱟᱜ ᱟᱠᱟᱫ ᱛᱟᱵᱚᱱᱟ, ᱚᱱᱟ ᱥᱟᱹᱨᱤᱜᱮ ᱢᱤᱫᱴᱮᱡ ᱫᱩᱠ ᱨᱮᱱᱟᱜ ᱠᱟᱛᱷᱟ᱾ ᱱᱤᱛᱚᱜ ᱚᱠᱟᱴᱟᱜ ᱚᱰᱤᱭᱳ ᱠᱞᱤᱯ ᱵᱷᱟᱭᱨᱟᱞ ᱠᱟᱱ, ᱠᱷᱟᱹᱞᱤ ᱤᱧ ᱴᱷᱮᱡ ᱠᱷᱚᱡ ᱵᱷᱟᱭᱨᱟᱞ ᱠᱟᱱ ᱚᱱᱟ ᱠᱟᱛᱷᱟ ᱫᱚ ᱵᱟᱝ ᱠᱟᱱᱟ, ᱵᱤᱥ ᱠᱚᱢ ᱚᱱᱟ ᱚᱞᱨᱮᱰᱤ ᱚᱱᱟ ᱚᱰᱤᱭᱳ ᱠᱞᱤᱯ ᱵᱷᱟᱭᱨᱟᱞ ᱠᱟᱱᱟ᱾ ᱛᱚ ᱥᱮ ᱟᱨ ᱵᱚᱱ ᱧᱮᱞ ᱠᱮᱭᱟ, ᱟᱵᱚᱨᱮᱱ ᱢᱟᱱᱚᱛᱟᱱ ᱵᱤᱢᱚᱞ ᱠᱩᱢᱟᱨ ᱦᱮᱢᱵᱨᱚᱢ ᱚᱠᱟᱴᱟᱜ ᱤᱭᱩᱱᱤᱯᱷᱤᱠᱮᱥᱚᱱ ᱜᱟᱭᱤᱰᱞᱟᱭᱤᱱ ᱛᱟᱦᱮᱸ ᱠᱟᱱ, ᱚᱱᱟ ᱦᱤᱥᱟᱹᱵ ᱞᱮᱠᱟᱛᱮ 42 ᱤᱭᱟᱨᱥ ᱠᱷᱚᱱ ᱪᱮᱛᱟᱱ ᱵᱟᱝ ᱦᱩᱭ ᱫᱟᱲᱮᱭᱟᱜᱼᱟ ᱯᱨᱮᱥᱤᱰᱮᱱᱴ ᱛᱟᱦᱮᱱ ᱞᱟᱹᱜᱤᱫ᱾ ᱢᱮᱱᱠᱷᱟᱱ ᱩᱱᱤ ᱢᱟᱱᱚᱛᱟᱱ ᱵᱤᱢᱚᱞ ᱦᱮᱢᱵᱨᱚᱢ ᱢᱟᱦᱟᱥᱚᱭ ᱩᱱᱤ 42 ᱮᱡᱽ ᱠᱷᱚᱱ ᱟᱹᱰᱤ ᱪᱮᱛᱟᱱᱮ ᱞᱟᱦᱟᱣ ᱠᱟᱱᱟᱭ᱾ ᱛᱚ ᱚᱱᱟᱜᱮ ᱤᱧ ᱢᱮᱱ ᱦᱚᱪᱚᱭ ᱛᱟᱵᱚᱱᱟ, ᱡᱚᱛᱚ ᱩᱱᱤ ᱟᱵᱚᱭ ᱫᱩᱲᱩᱵ ᱞᱮᱱ ᱛᱟᱵᱚᱱ ᱠᱷᱟᱱ ᱟᱹᱰᱤ ᱵᱷᱟᱜᱮ ᱦᱩᱭᱩᱜᱼᱟ ᱥᱮ ᱪᱮᱫ? ᱪᱮᱫᱟᱜ ᱥᱮ ᱱᱤᱛᱚᱜ ᱭᱟᱝ ᱡᱮᱱᱟᱨᱮᱥᱚᱱ ᱠᱚ ᱢᱮᱱᱟᱜ ᱟᱠᱟᱫ ᱠᱚᱣᱟ, ᱡᱮᱢᱚᱱ ᱩᱱᱠᱩ ᱦᱚᱸ ᱡᱮᱢᱚᱱ ᱪᱟᱱᱥ ᱵᱚᱱ ᱮᱢᱟ ᱠᱚ, ᱟᱨ ᱡᱮᱢᱚᱱ ᱛᱤᱱᱟᱹᱜ ᱟᱵᱚᱣᱟᱜ ᱪᱮᱫ ᱠᱚ ᱢᱮᱛᱟᱜᱼᱟ, ᱚᱠᱟᱴᱟᱜ BTR ᱡᱳᱱ ᱠᱚ ᱵᱮᱱᱟᱣ ᱟᱠᱟᱫ, ᱩᱱᱠᱩ ᱦᱚᱸᱧ ᱢᱮᱛᱟ ᱠᱚ ᱠᱟᱹᱱᱟᱹᱧ, BTR ᱡᱳᱱ ᱨᱮ ᱚᱠᱚᱭ ᱠᱚ ᱢᱮᱱᱟᱜ, ᱩᱱᱠᱩ ᱦᱚᱸᱧ ᱢᱮᱛᱟ ᱠᱚ ᱠᱟᱱᱟ, ᱟᱵᱚ ᱢᱤᱫ ᱴᱷᱮᱱ ᱵᱚᱱ ᱦᱮᱡ ᱠᱟᱛᱮ ᱟᱵᱚ ᱢᱤᱫᱴᱮᱡ ᱟᱥᱩ ᱵᱚᱱ ᱵᱮᱱᱟᱣᱟ, ᱢᱤᱫᱴᱮᱡ ᱥᱟᱶᱛᱟ ᱵᱚᱱ ᱵᱮᱱᱟᱣᱟ᱾ ᱚᱠᱚᱭ ᱠᱚ 42 ᱤᱭᱟᱨᱥ ᱚᱠᱟ ᱤᱭᱩᱱᱤᱯᱷᱤᱠᱮᱥᱚᱱ ᱜᱟᱭᱤᱰᱞᱟᱭᱤᱱ ᱨᱮᱠᱚ ᱮᱢ ᱠᱟᱱ, 42 ᱤᱭᱟᱨᱥ ᱠᱚ ᱚᱠᱚᱭ ᱪᱮᱛᱟᱱ ᱠᱟᱱ ᱠᱚ, ᱩᱱᱠᱩ ᱫᱚ ᱡᱮᱢᱚᱱ ᱪᱮᱫ ᱠᱚ ᱢᱮᱛᱟᱜᱼᱟ, ᱚᱱᱟ ᱜᱟᱭᱤᱰᱞᱟᱭᱤᱱ ᱞᱮᱠᱟ ᱛᱮᱵᱚᱱ ᱪᱟᱞᱟᱜᱼᱟ᱾ ᱟᱨ ᱩᱱᱠᱩ ᱫᱚ ᱚᱱᱟ ᱥᱟᱶᱛᱟ ᱨᱮ ᱡᱮᱢᱚᱱ ᱟᱞᱚ ᱠᱚ ᱠᱟᱹᱢᱤ ᱢᱟ, ᱮᱰᱵᱷᱟᱭᱡᱟᱨ ᱞᱮᱠᱟ ᱛᱮᱠᱚ ᱛᱟᱦᱮᱸ ᱫᱟᱲᱮᱭᱟᱜᱼᱟ, ᱢᱮᱱᱠᱷᱟᱱ ᱥᱟᱶᱛᱟ ᱨᱮ ᱡᱮᱢᱚᱱ ᱟᱞᱚ ᱠᱚ ᱠᱟᱹᱢᱤ ᱢᱟ᱾ ᱤᱱᱟᱹᱜᱮ ᱤᱧ ᱟᱯᱮ ᱴᱷᱮᱱ ᱤᱧ ᱱᱮᱦᱚᱨᱚᱜ ᱠᱟᱱᱟ᱾ ᱟᱨ ᱢᱤᱫᱴᱮᱡ ᱚᱠᱟᱴᱟᱜ ᱢᱤᱫᱴᱮᱡ ᱭᱟᱝ ᱢᱤᱫᱴᱮᱡ ᱵᱚᱰᱤ ᱛᱟᱦᱮᱱ ᱠᱷᱟᱡ ᱫᱚ ᱟᱹᱰᱤ ᱱᱟᱯᱟᱭᱚᱜᱼᱟ᱾ ᱪᱮᱫᱟᱜ ᱥᱮ ᱢᱤᱫᱴᱮᱡ ᱵᱤᱢᱚᱞ ᱠᱩᱢᱟᱨ ᱦᱮᱢᱵᱨᱚᱢ ᱢᱟᱦᱟᱥᱚᱭ ᱫᱚ ᱟᱹᱰᱤ ᱢᱤᱫᱴᱮᱡ ᱥᱟᱹᱨᱤᱯ ᱦᱚᱲ ᱠᱟᱱᱟᱭ, ᱴᱷᱤᱠ ᱜᱮᱭᱟ᱾ ᱤᱧ ᱫᱚ ᱩᱱᱤ ᱵᱟᱹᱧ ᱫᱳᱥᱮ ᱠᱟᱱᱟᱭ, ᱦᱟᱱᱠᱟᱱ ᱜᱮᱭᱟ ᱥᱮ ᱱᱚᱝᱠᱟᱱ ᱜᱮᱭᱟ, ᱤᱧ ᱫᱚ ᱵᱟᱹᱧ ᱢᱮᱱᱫᱟ᱾ ᱩᱱᱤ ᱫᱚ ᱟᱹᱰᱤ ᱥᱟᱹᱨᱤᱯ ᱦᱚᱲ ᱠᱟᱱᱟᱭ, ᱢᱟᱱᱚᱛᱟᱱ ᱵᱤᱢᱚᱞ ᱠᱩᱢᱟᱨ ᱦᱮᱢᱵᱨᱚᱢ ᱫᱚ᱾ ᱵᱤᱪ ᱠᱚᱢ ᱤᱧ ᱫᱚ ᱱᱤᱭᱟᱹ ᱜᱮ ᱢᱮᱱ ᱦᱚᱪᱚᱭᱮᱫᱟ, ᱚᱠᱟᱴᱟᱜ ᱤᱭᱩᱱᱤᱯᱷᱤᱠᱮᱥᱚᱱ ᱜᱟᱭᱤᱰᱞᱟᱭᱤᱱ ᱠᱚ ᱮᱢ ᱠᱟᱱ, ᱡᱮᱢᱚᱱ ᱚᱱᱟ ᱪᱮᱫ ᱠᱚ ᱢᱮᱛᱟᱜᱼᱟ, 42 ᱤᱭᱟᱨᱥ ᱠᱷᱚᱱ ᱪᱮᱛᱟᱱ ᱫᱚ ᱵᱟᱵᱚ ᱤᱭᱟᱹ ᱠᱚᱣᱟ, ᱡᱮᱢᱚᱱ ᱚᱱᱟ ᱠᱷᱚᱱ ᱞᱟᱛᱟᱨ ᱨᱮᱱ 42 ᱤᱭᱟᱨᱥ ᱥᱮ ᱚᱱᱟ ᱠᱷᱚᱱ ᱞᱟᱛᱟᱨ ᱨᱮᱱ ᱡᱮᱢᱚᱱ ᱯᱨᱮᱥᱤᱰᱮᱱᱴ ᱥᱮᱠᱨᱮᱴᱟᱨᱤ ᱟᱵᱚ ᱥᱮᱱᱴᱨᱟᱞ ᱨᱮᱱ ᱵᱚᱱ ᱵᱮᱱᱟᱣ ᱠᱚᱣᱟ᱾ ᱤᱧ ᱫᱚ ᱱᱤᱭᱟᱹ ᱜᱮ ᱢᱮᱱ ᱦᱚᱪᱚᱭᱮᱫᱟ, ᱟᱯᱮ ᱫᱤᱥᱚᱢ ᱦᱚᱲ ᱴᱷᱮᱱ ᱪᱮᱫ ᱯᱮ ᱢᱮᱱᱫᱟ, ᱡᱮᱢᱚᱱ ᱚᱱᱟ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱟᱵᱚ ᱱᱤᱭᱟᱹ ᱜᱮᱵᱚᱱ ᱜᱚᱴᱟᱭᱟ, ᱡᱮᱢᱚᱱ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱟᱥᱩ ᱟᱥᱟᱢ ᱨᱮ ᱢᱤᱫᱴᱮᱡ ᱜᱮ ᱟᱥᱩ ᱛᱟᱦᱮᱱ ᱢᱟ, ᱢᱤᱫᱴᱮᱡ ᱥᱟᱱᱛᱟᱲ ᱥᱴᱩᱰᱮᱱᱴ ᱤᱭᱩᱱᱤᱭᱚᱱ ᱛᱟᱦᱮᱱ ᱢᱟ᱾ ᱟᱨ ᱚᱱᱟ ᱫᱚ ᱚᱠᱟ ᱤᱭᱩᱱᱤᱯᱷᱤᱠᱮᱥᱚᱱ ᱜᱟᱭᱤᱰᱞᱟᱭᱤᱱ ᱨᱮᱠᱚ ᱮᱢ ᱞᱮᱱ 42 ᱤᱭᱟᱨᱥ ᱠᱷᱚᱱ ᱞᱟᱛᱟᱨ, ᱡᱮᱢᱚᱱ ᱚᱱᱟ ᱠᱷᱚᱱ ᱞᱟᱛᱟᱨ ᱨᱮ ᱡᱚᱛᱚ ᱦᱚᱲ ᱠᱚ ᱦᱩᱭᱩᱜ ᱢᱟ᱾ ᱟᱨ ᱪᱮᱫ ᱠᱚ ᱢᱮᱛᱟᱜᱼᱟ, ᱛᱤᱱᱟᱹᱜ ᱢᱮᱱᱟᱜ ᱠᱟᱜ ᱠᱚ BTR ᱡᱚᱱ ᱟᱨ ᱛᱤᱱᱟᱹᱜ ᱟᱥᱟᱢ ᱤᱭᱟᱹ ᱡᱚᱱ ᱢᱮᱱᱟᱜ ᱠᱟᱜ ᱠᱚ, ᱡᱚᱛᱚ ᱢᱤᱫᱴᱷᱮᱡ ᱠᱟᱛᱮ ᱢᱤᱫᱴᱮᱡ ᱟᱥᱩ ᱵᱚᱱ ᱵᱮᱱᱟᱣᱟ, ᱢᱤᱫᱴᱮᱡ ᱥᱟᱶᱛᱟ ᱵᱚᱱ ᱵᱮᱱᱟᱣᱟ ᱟᱨ ᱢᱤᱫᱴᱮᱡ ᱠᱮᱴᱮᱡ ᱢᱤᱫᱴᱮᱡ ᱤᱭᱩᱱᱤᱴᱤ ᱵᱚᱱ ᱵᱮᱱᱟᱣᱟ, ᱢᱤᱫᱴᱮᱡ ᱤᱭᱟᱹ ᱢᱤᱫᱴᱮᱡ ᱥᱚᱢᱟᱡᱽ ᱟᱵᱚ ᱵᱚᱱ ᱨᱩᱠᱷᱤᱭᱟᱹ ᱫᱟᱲᱮᱭᱟᱜᱼᱟ ᱚᱱᱠᱟᱛᱮ᱾ ᱛᱚᱵᱮ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱫᱟᱨᱟᱭ ᱛᱮ ᱞᱟᱹᱭ ᱛᱟᱵᱚᱱ ᱢᱮ, ᱴᱷᱤᱠ ᱜᱮᱭᱟ᱾ ᱢᱟ ᱛᱚᱵᱮ ᱡᱚᱦᱟᱨ᱾